ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ᱾ ᱤᱧ ᱜᱮ ᱥᱚᱝᱥᱠᱨᱤᱛᱤ ᱦᱟᱸᱥᱫᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱚᱥᱪᱤᱢ ᱢᱮᱫᱽᱱᱤᱯᱩᱨ ᱡᱮᱞᱟ ᱥᱟᱞᱵᱚᱱᱤ ᱵᱞᱚᱠ ᱥᱤᱛᱟᱱᱟᱛᱷᱯᱩᱨ ᱦᱟᱭ ᱥᱠᱩᱞ ᱠᱷᱚᱱ 27 ᱜᱚᱴᱟᱝ ᱵᱤᱰᱟᱹᱣᱤ ᱢᱟᱫᱽᱫᱷᱚᱢᱤᱠ ᱵᱤᱱᱤᱰ ᱠᱚ ᱮᱢᱮᱜᱼᱟ, ᱞᱟᱹᱭ ᱠᱮᱜᱼᱟᱭ ᱥᱤᱠᱠᱷᱟ ᱠᱚᱨᱢᱟᱫᱷᱚᱠᱠᱷᱚ᱾ ᱢᱩᱴᱷᱟᱹᱱ ᱵᱚᱸᱜᱟ ᱫᱮᱵᱟᱥᱮᱵᱟ ᱵᱤᱨᱩᱫᱽ ᱫᱩᱯᱲᱩᱵ ᱨᱮ ᱵᱟᱝᱠᱚ ᱥᱮᱴᱮᱨ ᱞᱮᱱᱟ ᱢᱩᱴᱷᱟᱹᱱ ᱯᱩᱡᱟᱹ ᱦᱚᱲ᱾ ᱯᱚᱥᱪᱤᱢ ᱢᱮᱫᱽᱱᱤᱯᱩᱨ ᱡᱮᱞᱟ ᱥᱟᱞᱵᱚᱱᱤ ᱨᱮ ᱢᱮᱱᱟᱜ 1 ᱱᱚᱢᱵᱚᱨ ᱯᱷᱚᱰᱟᱨ ᱯᱷᱟᱨᱢ ᱨᱮ ᱠᱷᱚᱵᱚᱨ ᱛᱚᱞᱟᱥ ᱦᱮᱡ ᱠᱟᱛᱮ ᱥᱟᱞᱵᱚᱱᱤ ᱯᱚᱧᱪᱟᱭᱮᱛ ᱥᱚᱢᱤᱛᱤ ᱨᱤᱱᱤᱡ ᱥᱤᱠᱠᱷᱟ ᱠᱚᱨᱢᱟᱫᱷᱚᱠᱠᱷᱚ ᱩᱥᱟ ᱠᱩᱱᱰᱩ ᱥᱟᱞᱟᱜ ᱧᱟᱯᱟᱢ ᱞᱮᱱᱟᱭ ᱥᱟᱨ ᱥᱟᱹᱜᱩᱱ ᱠᱷᱚᱵᱚᱨᱤᱭᱟᱹ ᱞᱚᱠᱠᱷᱤ ᱢᱟᱱᱰᱤ᱾ ᱥᱟᱱᱛᱟᱲᱤ ᱢᱤᱰᱤᱭᱟᱢ ᱛᱮ ᱥᱮᱪᱮᱫ ᱥᱟᱛᱟᱢ ᱤᱫᱤ ᱠᱟᱛᱮ ᱠᱩᱠᱞᱤ ᱫᱚᱦᱚ ᱠᱮᱫ ᱠᱷᱟᱱ ᱥᱤᱠᱠᱷᱟ ᱠᱚᱨᱢᱟᱫᱷᱚᱠᱠᱷᱚ ᱱᱚᱣᱟ ᱠᱟᱛᱷᱟᱭ ᱞᱟᱹᱭ ᱠᱮᱫᱼᱟ, ᱱᱤᱭᱟᱹ ᱫᱷᱟᱣ 2022 ᱥᱮᱨᱢᱟ ᱨᱮ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱥᱤᱛᱟᱱᱟᱛᱷᱯᱩᱨ ᱦᱟᱭ ᱥᱠᱩᱞ ᱠᱷᱚᱱ 28 ᱜᱚᱴᱟᱝ ᱵᱤᱰᱟᱹᱦᱤ ᱥᱟᱱᱛᱟᱲᱤ ᱢᱤᱰᱤᱭᱟᱢ ᱛᱮ ᱢᱟᱫᱽᱫᱷᱚᱢᱤᱠ ᱵᱤᱱᱤᱰ ᱮᱢ ᱨᱮᱱᱟᱜ ᱠᱟᱛᱷᱟ ᱛᱟᱦᱮᱸ ᱠᱟᱱᱟ᱾ ᱚᱱᱟ ᱢᱩᱫᱽᱨᱮ ᱢᱤᱫᱴᱟᱝ ᱵᱤᱰᱟᱹᱦᱤ ᱢᱟᱫᱽᱫᱷᱚᱢᱤᱠ ᱵᱤᱱᱤᱰ ᱵᱟᱭ ᱮᱢ ᱞᱮᱫᱟ᱾ ᱚᱱᱟ ᱞᱮᱠᱟᱛᱮ 27 ᱜᱚᱴᱟᱝ ᱵᱤᱰᱟᱹᱦᱤ ᱥᱟᱱᱛᱟᱲᱤ ᱢᱤᱰᱤᱭᱟᱢ ᱛᱮ ᱢᱟᱫᱽᱫᱷᱚᱢᱤᱠ ᱵᱤᱱᱤᱰ ᱠᱚ ᱮᱢ ᱮᱫᱟ᱾ ᱩᱱᱠᱩᱣᱟᱜ ᱵᱤᱱᱤᱰ ᱥᱮᱱᱴᱟᱨ ᱫᱚ ᱯᱟᱲᱟᱣ ᱟᱠᱟᱱ ᱛᱟᱠᱚᱣᱟ ᱱᱟᱱᱚᱱᱫᱟᱲᱤᱭᱟ ᱦᱟᱭ ᱥᱠᱩᱞ ᱨᱮ᱾ ᱯᱚᱥᱪᱤᱢ ᱢᱮᱫᱽᱱᱤᱯᱩᱨ ᱡᱮᱞᱟ ᱥᱟᱞᱵᱚᱱᱤ ᱠᱷᱚᱱ ᱥᱟᱹᱜᱩᱱ ᱠᱷᱚᱵᱚᱨᱤᱭᱟᱹ ᱞᱚᱠᱠᱷᱤ ᱢᱟᱱᱰᱤ, ᱥᱟᱶᱨᱮ ᱠᱮᱢᱮᱨᱟ ᱯᱟᱹᱨᱩᱠᱷᱤᱭᱟᱹ ᱯᱨᱚᱥᱮᱱᱡᱤᱛ ᱢᱩᱨᱢᱩ᱾ ᱠᱟᱱᱟ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱥᱟᱞᱵᱚᱱᱤ ᱵᱞᱚᱠ᱾ ᱚᱱᱟ ᱥᱟᱞᱵᱚᱱᱤ ᱵᱞᱚᱠ ᱨᱮ ᱡᱟᱦᱟᱸ ᱢᱮᱱᱟᱜ 1 ᱱᱚᱢᱵᱚᱨ ᱯᱷᱚᱰᱟᱨ ᱯᱷᱟᱨᱢ, ᱚᱱᱟ 1 ᱱᱚᱢᱵᱚᱨ ᱯᱷᱚᱰᱟᱨ ᱯᱷᱟᱨᱢ ᱨᱮ ᱥᱨᱚᱢᱤᱠᱟᱜ ᱤᱭᱩᱱᱤᱭᱚᱱ ᱨᱮᱱᱟᱜ ᱥᱚᱢᱢᱮᱞᱚᱱ ᱦᱩᱭᱩᱜ ᱠᱟᱱᱟ᱾ ᱚᱱᱟ ᱥᱚᱢᱢᱮᱞᱚᱱ ᱨᱮ ᱥᱮᱴᱮᱨ ᱠᱟᱛᱮ ᱢᱤᱫᱴᱟᱝ ᱢᱮᱰᱟᱢ ᱞᱮ ᱧᱟᱢ ᱟᱠᱟᱫᱮᱭᱟ, ᱡᱟᱦᱟᱸᱭ ᱢᱮᱰᱟᱢ ᱫᱚ ᱢᱟᱪᱮᱛᱟᱹᱱᱤ ᱠᱟᱱᱟᱭ ᱥᱮ ᱱᱩᱭ ᱢᱮᱰᱟᱢ ᱫᱚ ᱠᱚᱨᱢᱟᱫᱷᱚᱠᱠᱷᱚ ᱠᱟᱱᱟᱭ, ᱥᱤᱠᱠᱷᱟ ᱠᱚᱨᱢᱟᱫᱷᱚᱠᱠᱷᱚ᱾ ᱩᱱᱤ ᱥᱤᱠᱠᱷᱟ ᱠᱚᱨᱢᱟᱫᱷᱚᱠᱠᱷᱚ ᱥᱟᱶᱜᱮ ᱵᱟᱨ ᱠᱟᱛᱷᱟ ᱞᱮ ᱜᱟᱞᱢᱟᱨᱟᱜ ᱠᱟᱱᱟ᱾ দিদি, আপনার নাম? আমার নাম উষা কুণ্ডু। আপনি এখানে কোথায় এসেছিলেন? আমি এই ফডার ফার্মের শ্রমিকদের সম্মেলন এসেছি, বাৎসরিক সম্মেলন, এখানে এসেছি আমি। বর্তমানে আপনি কি করেন? আমি শিক্ষা কর্মাধ্যক্ষ। এমনি আমি একটা ডিপার্টমেন্টে সার্ভিস করি। এসএসকে এমএসকে যে কর্মসূচি আছে পশ্চিমবঙ্গে, তার সুপারভাইজার, শালবনী পঞ্চায়েত সমিতির একাডেমিক সুপারভাইজার। এই আপনাদের এই শিক্ষা কর্মাধ্যক্ষ আর আমাদের এখানে সাঁওতালি যে ডিপার্টমেন্ট আছে, সাঁওতালিতে যে পড়ায়, এরকম কটা স্কুল আছে আপনার ব্লকের ভেতরে? আমার অলচিকি মিডিয়ামে এই মুহূর্তে আমার সীতানাথপুরটা রয়েছে। ওখান থেকে এই বছর 29টা ছেলে মেয়ে পরীক্ষা দিচ্ছে। তার মধ্যে 29টার মধ্যে 28 জন কিন্তু প্রেজেন্ট। সীতানাথপুর স্কুলের ছেলে মেয়েদের সিট পড়েছে নাদাড়িয়া, হাই স্কুলে, তার একজন অ্যাবসেন্ট, আর 28 জন পরীক্ষায় বসেছে মাধ্যমিকে। আচ্ছা, আমাদের সারসাগুন টিভি পক্ষ থেকে আপনাকে অনেক ধন্যবাদ আপনার এই মূল্যবান কথা জানার জন্য। নমস্কার। ধন্যবাদ। ᱢᱩᱴᱷᱟᱹᱱ ᱵᱚᱸᱜᱟ ᱫᱮᱵᱟ ᱥᱮᱵᱟ ᱵᱤᱨᱩᱫᱽ ᱫᱩᱲᱩᱵ ᱨᱮ ᱵᱟᱝ ᱠᱚ ᱥᱮᱴᱮᱨ ᱞᱮᱱᱟ ᱢᱩᱴᱷᱟᱹᱱ ᱯᱩᱡᱟᱹ ᱦᱚᱲ᱾ ᱯᱟᱨᱚᱢᱮᱱ 16 ᱯᱷᱮᱵᱽᱨᱩᱣᱟᱨᱤ 2022 ᱦᱤᱞᱚᱜ ᱦᱩᱭ ᱞᱮᱱ ᱵᱤᱫᱩ ᱪᱟᱸᱫᱟᱱ ᱵᱚᱸᱜᱟ ᱵᱩᱨᱩ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱵᱮᱛᱱᱚᱛᱤ ᱵᱚᱱᱚᱛ ᱨᱮ ᱢᱮᱱᱟᱜ ᱯᱩᱨᱟᱹᱱᱯᱟᱱᱤ ᱟᱛᱩ ᱨᱮ ᱢᱩᱴᱷᱟᱹᱱ ᱵᱚᱸᱜᱟ ᱫᱮᱵᱟ ᱥᱮᱵᱟ ᱤᱫᱤ ᱠᱟᱛᱮ ᱫᱩᱲᱩᱵ ᱦᱩᱭ ᱞᱮᱱᱟ᱾ ᱚᱱᱟ ᱫᱩᱲᱩᱵ ᱨᱮ ᱟᱹᱰᱤ ᱟᱭᱢᱟ ᱞᱮᱠᱟᱱ ᱠᱟᱛᱷᱟ ᱠᱚ ᱨᱚᱯᱚᱲ ᱨᱟᱠᱟᱵ ᱞᱮᱫᱟ᱾ ᱚᱱᱟ ᱞᱮᱠᱟᱛᱮ ᱡᱟᱦᱟᱸ ᱨᱮ ᱢᱩᱴᱷᱟᱹᱱ ᱵᱚᱸᱜᱟ ᱫᱮᱵᱟ ᱥᱮᱵᱟ ᱦᱩᱭ ᱞᱮᱱ ᱯᱟᱹᱭᱠᱟᱹᱵᱟᱥᱟ ᱟᱨ ᱯᱩᱨᱟᱹᱱᱯᱟᱱᱤ ᱟᱛᱩ ᱨᱮᱱ ᱦᱚᱲ ᱵᱟᱝ ᱠᱚ ᱥᱮᱴᱮᱨ ᱞᱮᱱᱟ᱾ ᱵᱩᱰᱷᱟᱹ ᱪᱮᱲᱮᱡ ᱟᱛᱩ ᱠᱷᱚᱱ ᱮᱭᱟᱭ ᱦᱚᱲ ᱠᱚ ᱥᱮᱴᱮᱨ ᱞᱮᱱᱟ᱾ ᱫᱩᱯᱲᱩᱵ ᱨᱮ ᱡᱟᱦᱟᱸ ᱜᱟᱞᱚᱪ ᱦᱩᱭᱮᱱ, ᱚᱱᱟ ᱵᱟᱝ ᱠᱚ ᱠᱩᱥᱤ ᱞᱮᱱᱟ᱾ ᱚᱱᱟ ᱫᱩᱯᱲᱩᱵ ᱨᱮᱜᱮ ᱫᱟᱨᱟᱭ ᱠᱟᱱ 12 ᱢᱟᱨᱪ ᱨᱚᱵᱤᱵᱟᱨ ᱦᱤᱞᱚᱜ ᱟᱨᱦᱚᱸ ᱫᱩᱯᱲᱩᱵ ᱴᱷᱟᱲ ᱜᱚᱴᱟ ᱟᱠᱟᱱᱟ᱾ ᱦᱚᱲᱢᱚ ᱨᱮ ᱢᱟᱨᱮ ᱜᱷᱟᱣ ᱛᱟᱦᱮᱸ ᱞᱮᱱᱠᱷᱟᱱ ᱚᱠᱟ ᱞᱮᱠᱟ ᱵᱟᱝ ᱵᱮᱥ ᱜᱚᱫᱚᱜᱼᱟ, ᱚᱱᱠᱟ ᱜᱮ ᱚᱱᱟ ᱠᱤᱱ ᱟᱛᱩ ᱦᱚᱲ ᱦᱚᱸ ᱢᱟᱨᱮ ᱦᱮᱣᱟ ᱠᱟᱱ ᱛᱮ ᱵᱟᱝ ᱠᱚ ᱦᱮᱸ ᱢᱟᱱᱟᱣ ᱫᱟᱲᱮᱭᱟᱜ ᱠᱟᱱᱟ᱾ ᱥᱟᱹᱨᱤ ᱜᱮ ᱱᱚᱝᱠᱟ ᱜᱮ ᱡᱩᱫᱤ ᱪᱟᱞᱟᱣ ᱤᱫᱤᱜᱼᱟ, ᱛᱚᱵᱮ ᱠᱷᱟᱱ ᱢᱤᱫ ᱫᱤᱱ ᱦᱤᱞᱚᱜ ᱫᱚ ᱦᱤᱱᱫᱩ ᱵᱮᱱᱟᱣ ᱠᱟᱛᱮ ᱜᱮᱠᱚ ᱟᱲᱟᱜ ᱵᱚᱱᱟ᱾ ᱱᱚᱣᱟ ᱫᱩᱯᱲᱩᱵ ᱨᱮ ᱜᱟᱞᱢᱟᱨᱟᱣ ᱨᱮ ᱥᱮᱴᱮᱨ ᱠᱚ ᱛᱟᱦᱮᱸ ᱠᱟᱱᱟ ᱟᱥᱮᱠᱟ, ᱵᱟᱢᱥᱮᱯ, ᱯᱮᱥᱟ, ᱢᱟᱹᱡᱷᱤ ᱯᱟᱨᱜᱟᱱᱟ ᱢᱚᱦᱚᱞ, ᱜᱷᱟᱴ ᱚᱨᱜᱟᱱ ᱟᱨᱦᱚᱸ ᱟᱭᱢᱟ ᱜᱚᱱᱴᱷᱚᱱ ᱠᱚ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ ᱛᱩᱢᱟᱹᱞ ᱟᱹᱜᱩ ᱟᱠᱟᱫ ᱟᱹᱛᱩ ᱢᱟᱹᱡᱷᱤ ᱵᱟᱵᱟ ᱟᱨ ᱥᱮᱴᱮᱨ ᱞᱮᱱ ᱠᱚ ᱪᱮᱫ ᱠᱚ ᱞᱟᱹᱭ ᱟᱠᱟᱫᱟ, ᱚᱱᱟ ᱜᱮᱵᱚᱱ ᱟᱸᱡᱚᱢ ᱞᱮᱜᱮ᱾ ᱜᱚᱢᱠᱮ, ᱟᱹᱵᱤᱱᱟᱜ ᱩᱯᱨᱩᱢ? ᱤᱧ ᱫᱚ ᱪᱤᱱᱛᱟᱢᱚᱬᱤ ᱦᱮᱢᱵᱨᱚᱢ᱾ ᱴᱚᱞᱟ ᱫᱚ ᱱᱟᱦᱟᱜ ᱵᱷᱩᱨᱩ ᱪᱟᱸᱰᱟᱧ᱾ ᱛᱚ ᱜᱚᱢᱠᱮ, ᱱᱚᱰᱮ ᱪᱮᱫ ᱚᱱᱠᱟ ᱯᱮ ᱤᱭᱟᱹ ᱠᱮᱜᱼᱟ, ᱢᱟᱱᱮ ᱯᱷᱟᱭᱱᱟᱞ ᱠᱮᱜᱼᱟ ᱯᱮ ᱪᱮᱫ? ᱯᱷᱟᱭᱱᱟᱞ ᱫᱚ ᱱᱟᱦᱟᱜ ᱱᱚᱣᱟ ᱱᱟᱦᱟᱜ ᱯᱷᱟᱭᱱᱟᱞ ᱟᱠᱟᱱᱟ᱾ ᱛᱚ ᱟᱠᱚ, ᱟᱵᱚ ᱟᱥᱮᱠᱟ ᱯᱟᱦᱴᱟ ᱠᱷᱚᱱ ᱡᱟᱦᱟᱸ ᱠᱚ ᱯᱷᱟᱭᱱᱟᱞ ᱟᱠᱟᱫᱼᱟ, ᱚᱱᱟ ᱫᱚ ᱱᱟᱦᱟᱜ ᱯᱷᱟᱭᱱᱟᱞ ᱫᱚ ᱟᱞᱮ ᱫᱚ ᱱᱟᱦᱟᱜ ᱥᱤᱠᱟᱹᱨ ᱫᱚ ᱱᱟᱦᱟᱜ ᱵᱟᱞᱮ ᱥᱤᱠᱟᱹᱨ ᱟᱠᱟᱱᱟ᱾ ᱛᱚ ᱱᱚᱣᱟ ᱞᱮ ᱥᱤᱠᱟᱹᱨᱚᱜ ᱠᱟᱱᱟ ᱟᱞᱮ ᱯᱟᱦᱴᱟ ᱠᱷᱚᱱ, ᱡᱮᱦᱮᱛᱩ ᱟᱞᱮ ᱵᱷᱩᱨᱩ ᱪᱟᱸᱰᱟᱧ ᱨᱮ ᱱᱚᱣᱟ ᱦᱩᱭᱩᱜ ᱠᱟᱱᱟ, ᱱᱚᱣᱟ ᱴᱷᱟᱹᱠᱩᱨ ᱟᱵᱚ ᱦᱟᱥᱟ ᱛᱮᱵᱚᱱ ᱛᱮᱭᱟᱨᱮᱫ ᱠᱚᱣᱟ, ᱚᱱᱟ ᱤᱫᱤ ᱠᱟᱛᱮᱫ ᱟᱞᱮ ᱫᱩᱥᱨᱟᱹ ᱟᱞᱮ ᱢᱤᱫᱴᱮᱱ ᱫᱩᱲᱩᱵ ᱞᱮ ᱫᱚᱦᱚ ᱟᱠᱟᱫᱼᱟ᱾ ᱫᱩᱯᱲᱩᱵ ᱵᱚᱱ ᱫᱚᱦᱚ ᱟᱠᱟᱫᱼᱟ᱾ ᱡᱮᱛᱠᱮ ᱠᱚ ᱦᱮᱡ ᱥᱮᱴᱮᱨ ᱟᱠᱟᱱ ᱟᱰᱮ ᱴᱚᱞᱟ ᱨᱮᱱ ᱟᱨ ᱟᱥᱮᱠᱟ ᱠᱚᱨᱮᱱ ᱟᱨ ᱢᱟᱪᱮᱛ ᱢᱟᱪᱮᱛᱟᱹᱱᱤ ᱠᱚ, ᱡᱚᱛᱚ ᱠᱚᱜᱮ ᱱᱟᱦᱟᱜ ᱞᱮ ᱫᱩ ᱫᱮᱞᱟ ᱟᱠᱚ ᱠᱟᱱᱟ᱾ ᱦᱤᱡᱩᱜ ᱠᱟᱱ ᱫᱤᱱ ᱫᱚ ᱟᱵᱚ ᱱᱟᱦᱟᱜ ᱱᱤᱭᱟᱹ ᱦᱤᱡᱩᱜ ᱠᱟᱱ ᱨᱳᱵᱵᱟᱨ ᱥᱤᱸᱜᱤ ᱢᱟᱦᱟ, ᱟᱨ ᱟᱵᱚ ᱛᱟᱹᱨᱤᱠᱷ ᱦᱤᱥᱟᱹᱵ ᱛᱮᱫᱚ ᱱᱟᱦᱟᱜ 20/3/2022 ᱦᱤᱞᱳᱜ ᱞᱮ ᱴᱷᱟᱹᱣᱠᱟᱹ ᱞᱮ ᱫᱚᱦᱚ ᱟᱠᱟᱫᱼᱟ᱾ ᱱᱚᱜᱼᱚ ᱱᱚᱣᱟ ᱵᱤᱫᱩ ᱵᱚᱸᱜᱟ ᱛᱤᱠᱤᱱᱟᱜ ᱚᱠᱟ ᱱᱟᱦᱟᱜ ᱡᱮ ᱢᱩᱨᱛᱤ ᱵᱚᱱ ᱛᱮᱭᱟᱨᱮᱜᱼᱟ, ᱚᱱᱟ ᱨᱮᱱᱟᱜ ᱜᱟᱞᱚᱪ ᱜᱚᱴᱟᱝ ᱜᱮ ᱚᱱᱟ ᱫᱩᱥᱨᱟᱹ ᱛᱷᱚᱠ ᱛᱮ ᱟᱞᱮ ᱞᱮ ᱫᱚᱦᱚ ᱟᱠᱟᱫᱼᱟ᱾ ᱚᱱᱟ ᱨᱮᱜᱮ ᱡᱚᱛᱚ ᱵᱟᱝ, ᱱᱚᱣᱟ ᱨᱮ ᱪᱮᱫ ᱥᱚᱱᱛᱩᱥᱴᱚᱭᱮᱱᱟ ᱯᱮ ᱥᱮ ᱵᱟᱝ? ᱟᱞᱮ ᱫᱚ ᱱᱟᱦᱟᱜ ᱵᱟᱞᱮ ᱥᱚᱱᱛᱩᱥᱴᱚ ᱟᱠᱟᱱᱟ᱾ ᱪᱮᱫ ᱦᱚᱸ ᱵᱟᱞᱮ ᱟᱞᱮ ᱵᱟᱞᱮ ᱥᱚᱱᱛᱩᱥᱴᱚ ᱠᱟᱱᱟ ᱱᱤᱱᱟᱹᱜ ᱡᱮ ᱟᱞᱮᱨᱮᱱ ᱟᱨᱦᱚᱸ ᱱᱚᱝᱠᱟ ᱜᱮ ᱟᱨᱠᱤ ᱯᱩᱨᱩᱫᱷᱩᱞ ᱜᱚᱢᱠᱮ ᱠᱚ ᱟᱹᱣᱨᱤᱭᱟᱹ ᱦᱮᱱᱟᱜ ᱠᱚᱣᱟ᱾ ᱟᱯᱮᱭᱟᱜ ᱢᱚᱪᱟᱛᱮ ᱤᱧ ᱟᱸᱡᱚᱢ ᱥᱟᱱᱟᱧ ᱠᱟᱱᱟ, ᱟᱯᱮ ᱪᱤᱴᱷᱤ ᱛᱤᱥᱚᱜ ᱯᱮ ᱧᱟᱢ ᱠᱮᱫᱟ? ᱟᱞᱮ ᱪᱤᱴᱷᱤ ᱞᱮ ᱧᱟᱢ ᱠᱮᱫᱟ ᱦᱚᱞᱟ, ᱟᱵᱚ 12 ᱛᱟᱹᱨᱤᱠᱷ, 12/3/2022 ᱛᱟᱹᱨᱤᱠᱷ, ᱜᱩᱴᱮ 15 ᱠᱷᱚᱱ 2ᱴᱟ ᱵᱷᱤᱛᱤᱨ ᱢᱤᱱᱤᱴ ᱨᱮ ᱟᱞᱮ ᱪᱤᱴᱷᱤ ᱥᱟᱠᱟᱢ ᱟᱞᱮᱭᱤᱡ ᱢᱟᱹᱡᱷᱤ ᱵᱟᱵᱟ ᱴᱷᱮᱱ ᱠᱚ ᱥᱮᱴᱮᱨ ᱟᱠᱟᱫᱼᱟ᱾ ᱟᱞᱮ ᱴᱷᱮᱱ 4ᱴᱟ ᱠᱚᱛᱮ ᱥᱮᱴᱮᱨ ᱟᱠᱟᱱᱟ᱾ ᱟᱯᱮ ᱴᱷᱮᱱ 4ᱴᱟ᱾ ᱟᱞᱮ ᱴᱷᱮᱱ 4ᱴᱟ ᱛᱮ ᱥᱮᱴᱮᱨ ᱟᱠᱟᱱᱟ᱾ ᱴᱚᱞᱟ ᱨᱮ ᱱᱚᱣᱟ ᱤᱫᱤ ᱠᱟᱛᱮ ᱪᱮᱫ ᱜᱟᱯᱟᱞᱢᱟᱨᱟᱣ ᱯᱮ ᱫᱩᱲᱩᱵ ᱞᱮᱱ ᱛᱟᱦᱮᱸᱫ ᱥᱮ ᱵᱟᱝ? ᱟᱞᱮ ᱞᱮ ᱜᱟᱯᱟᱞᱢᱟᱨᱟᱣ ᱫᱩᱲᱩᱵ ᱞᱮᱱᱟ ᱡᱮ ᱟᱞᱮ ᱛᱚᱵᱮ ᱪᱮᱫ ᱵᱚᱱ ᱪᱤᱠᱟᱹᱭᱟ, ᱟᱵᱚ ᱢᱟ ᱥᱚᱨᱴ ᱴᱟᱭᱤᱢ ᱨᱮ ᱠᱚ ᱮᱢᱟᱫ ᱵᱚᱱᱟ ᱡᱤᱱᱤᱥ ᱢᱟ, ᱛᱚ ᱚᱸᱰᱮ ᱵᱚᱱ ᱥᱮᱴᱮᱨᱚᱜᱼᱟ ᱥᱮ ᱵᱟᱝᱟ? ᱛᱚ ᱡᱟᱦᱳᱠ, ᱚᱱᱠᱟ ᱟᱞᱮ ᱚᱠᱚᱭ ᱠᱚ ᱱᱟᱜ ᱫᱩᱨᱟᱹᱝ ᱫᱮᱥ ᱨᱮ ᱦᱮᱱᱟᱜ ᱠᱚᱣᱟ, ᱩᱱᱠᱩ ᱥᱟᱞᱟᱜ ᱜᱟᱞᱢᱟᱨᱟᱣ ᱵᱟᱲᱟ ᱠᱟᱛᱮᱫ ᱡᱮ ᱞᱮ ᱢᱮᱱ ᱠᱮᱜᱼᱟ, "ᱴᱷᱤᱠ ᱜᱮᱭᱟ, ᱡᱮ ᱪᱟᱞᱟᱣ ᱫᱚ ᱪᱟᱞᱟᱜ ᱛᱟᱵᱚᱱ ᱯᱮ, ᱛᱚᱵᱮ ᱢᱤᱫᱴᱟᱝ ᱟᱯᱮ ᱰᱮᱴ ᱢᱤᱫᱴᱟᱝ ᱚᱸᱰᱮ ᱫᱚᱦᱚ ᱦᱚᱴᱚ ᱠᱟᱜ ᱯᱮ ᱡᱮ ᱱᱤᱱᱟᱹᱜ ᱤᱭᱟᱹ ᱛᱟᱹᱨᱤᱠᱷ ᱨᱮ ᱟᱵᱚ ᱵᱚᱱ ᱫᱩᱲᱩᱵᱼᱟ" ᱢᱮᱱᱛᱮ᱾ ᱦᱤᱡᱩᱜ ᱠᱟᱱ ᱥᱤᱸᱜᱤ ᱢᱟᱦᱟ 20 ᱛᱟᱹᱨᱤᱠᱷ ᱦᱤᱞᱳᱜ ᱱᱟᱦᱟᱜ ᱜᱟᱯᱟᱞᱢᱟᱨᱟᱣ᱾ ᱦᱳᱭ᱾ ᱟᱹᱰᱤ ᱟᱭᱢᱟ ᱥᱟᱨᱦᱟᱣ᱾ ᱚᱱᱟ ᱫᱚ ᱦᱟᱸᱜ ᱟᱵᱚ ᱵᱩᱨᱩ ᱪᱟᱸᱰᱮᱱ ᱪᱮᱛᱟᱱ ᱨᱮᱜᱮ ᱱᱟᱦᱟᱜ ᱚᱱᱟ ᱜᱟᱞᱚᱪ ᱜᱚᱴᱟᱝ ᱫᱚ ᱦᱩᱭᱩᱜ ᱛᱟᱵᱚᱱᱟ᱾ ᱦᱳᱭ, ᱡᱚᱦᱟᱨ ᱜᱮ᱾ ᱟᱫᱚ 20 ᱛᱟᱹᱨᱤᱠᱷ ᱱᱟᱦᱟᱜ, ᱟᱫᱚ ᱡᱟᱹᱥᱛᱤ ᱪᱮᱫ ᱵᱚᱱ ᱠᱩᱞᱤᱭᱟ? 20 ᱛᱟᱹᱨᱤᱠᱷ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧ ᱫᱚ, ᱧᱩᱛᱩᱢ ᱛᱟᱹᱞᱤᱧ ᱫᱚ ᱵᱟᱥᱚᱱᱛᱤ ᱢᱩᱨᱢᱩ᱾ ᱟᱫᱚ ᱟᱹᱵᱤᱱ ᱫᱚ ᱵᱷᱩᱲᱩ ᱪᱟᱸᱰᱮᱱ ᱨᱮᱱ ᱱᱟᱦᱟᱜ ᱪᱤᱞᱤ ᱱᱟᱦᱟᱜ? ᱵᱷᱩᱲᱩ ᱪᱟᱸᱰᱮᱱ ᱨᱮᱱ ᱫᱚᱞᱤᱧ ᱵᱟᱝ ᱠᱟᱱᱟ, ᱟᱹᱞᱤᱧ ᱫᱚ ᱟᱸᱡᱚᱢᱤᱭᱟᱹ ᱠᱚ, ᱟᱹᱛᱩ ᱠᱚᱧᱪᱚᱱᱚᱜᱚᱨ ᱠᱷᱚᱱ ᱞᱤᱧ ᱦᱮᱡ ᱟᱠᱟᱱᱟ, ᱢᱟᱹᱡᱷᱤ ᱮᱨᱟ ᱠᱟᱱᱟᱞᱤᱧ᱾ ᱢᱟᱹᱡᱷᱤ ᱮᱨᱟ ᱠᱟᱱᱟ᱾ ᱦᱳᱭ᱾ ᱛᱚ ᱟᱹᱵᱤᱱ ᱱᱚᱣᱟ ᱵᱚᱸᱜᱟ ᱤᱫᱤ ᱠᱟᱛᱮ ᱪᱮᱫ ᱨᱟᱭ ᱢᱮᱱᱟᱜ ᱛᱟᱹᱵᱤᱱᱟ? ᱱᱚᱣᱟ ᱫᱚ ᱥᱟᱹᱨᱤ ᱜᱮ ᱱᱚᱝᱠᱟ ᱵᱚᱱ ᱵᱚᱸᱜᱟᱭᱟ ᱥᱮ ᱵᱟᱵᱚᱱ ᱵᱚᱸᱜᱟᱭᱟ? ᱵᱟᱝᱟ, ᱱᱚᱝᱠᱟ ᱫᱚ ᱵᱟᱵᱚᱱ ᱵᱚᱸᱜᱟᱭᱟ᱾ ᱢᱩᱴᱷᱟᱹᱱ ᱱᱤᱭᱟᱹ ᱠᱚᱫᱚ ᱵᱟᱵᱚᱱ ᱵᱚᱸᱜᱟ ᱟᱠᱚᱣᱟ᱾ ᱟᱵᱚ ᱢᱟ ᱵᱟᱵᱚᱱ ᱧᱮᱞ ᱟᱠᱟᱫᱼᱟ ᱥᱮ ᱚᱱᱟ ᱠᱚᱢᱟ᱾ ᱟᱨ ᱟᱵᱚ ᱢᱟ, ᱤᱧ ᱢᱟ ᱡᱟᱦᱳ ᱢᱟᱹᱡᱷᱤ ᱮᱨᱟ ᱠᱟᱹᱱᱟᱹᱧ, ᱧᱮᱞ ᱟᱠᱟᱫᱟᱹᱧ, ᱫᱷᱤᱨᱤ ᱫᱟᱨᱮ ᱨᱮᱵᱚᱱ ᱵᱚᱸᱜᱟ ᱟᱜ ᱠᱟᱱᱟ, ᱪᱷᱟᱢᱰᱟ ᱞᱟᱛᱟᱨ ᱨᱮᱵᱚᱱ ᱵᱚᱸᱜᱟᱭᱮᱫᱼᱟ᱾ ᱟᱫᱚ ᱚᱱᱟ ᱪᱷᱟᱢᱰᱟ ᱞᱟᱛᱟᱨ ᱨᱮᱜᱮ, ᱡᱟᱦᱮᱨ ᱨᱮᱜᱮ ᱵᱚᱱ ᱵᱚᱸᱜᱟᱭᱟ᱾ ᱟᱵᱚ ᱫᱚ ᱫᱷᱤᱨᱤ ᱤᱭᱟᱹ ᱨᱮᱫᱚ ᱵᱟᱵᱚᱱ ᱵᱚᱸᱜᱟᱭᱟ, ᱱᱚᱣᱟ ᱢᱩᱴᱷᱟᱹᱱ ᱛᱮᱭᱟᱨ ᱠᱚ ᱴᱷᱮᱱ ᱫᱚ ᱵᱟᱵᱚᱱ ᱵᱚᱸᱜᱟᱭᱟ᱾ ᱟᱯᱮ ᱫᱚ ᱪᱮᱫ ᱞᱮᱠᱟ ᱢᱚᱱᱫᱤᱨ ᱠᱚᱯᱮ ᱪᱟᱞᱟᱜ ᱜᱮᱭᱟ ᱟᱯᱮ ᱴᱚᱞᱟ ᱨᱮᱱ? ᱵᱟᱝᱟ, ᱟᱞᱮ ᱫᱚ ᱵᱟᱞᱮ ᱪᱟᱞᱟᱜᱼᱟ᱾ ᱟᱯᱮ ᱡᱟᱦᱮᱨ ᱨᱮᱜᱮ ᱯᱮ ᱪᱟᱞᱟᱜᱼᱟ? ᱦᱮᱸ᱾ ᱟᱹᱰᱤ ᱟᱭᱢᱟ ᱥᱟᱨᱦᱟᱣ᱾ ᱢᱟᱥᱮ ᱜᱚᱢᱠᱮ, ᱟᱹᱵᱤᱱᱟᱜ ᱩᱯᱨᱩᱢ? ᱜᱚᱢᱠᱮ, ᱟᱹᱞᱤᱧ ᱫᱚ ᱵᱩᱫᱷᱤᱨᱟᱢ ᱢᱟᱹᱡᱷᱤ, ᱵᱟᱞᱮᱥᱚᱨ ᱡᱤᱞᱟ᱾ ᱟᱫᱚ ᱡᱤᱞᱟ ᱢᱟᱹᱡᱷᱤ ᱯᱟᱨᱜᱟᱱᱟ ᱢᱚᱦᱚᱞ ᱨᱤᱱᱤᱡ ᱡᱤᱞᱟ ᱯᱟᱨᱜᱟᱱᱟ᱾ ᱟᱫᱚ ᱜᱚᱢᱠᱮ, ᱟᱹᱵᱤᱱ ᱞᱟᱹᱭ ᱵᱤᱱ, ᱱᱚᱣᱟ ᱢᱩᱨᱛᱤ ᱵᱚᱸᱜᱟ ᱟᱨ ᱫᱟᱨᱮ ᱫᱷᱤᱨᱤ ᱵᱚᱸᱜᱟ, ᱚᱱᱟ ᱨᱮ ᱪᱮᱫ ᱯᱟᱨᱛᱷᱚᱠᱠᱚ ᱪᱮᱫ ᱠᱟᱱᱟ? ᱢᱩᱨᱛᱤ ᱵᱚᱸᱜᱟ, ᱫᱟᱨᱮ ᱫᱷᱤᱨᱤ ᱵᱚᱸᱜᱟ ᱵᱷᱤᱛᱤᱨ ᱨᱮ ᱯᱟᱨᱛᱷᱚᱠᱠᱚ ᱫᱚ ᱱᱚᱣᱟ ᱠᱟᱱᱟ, ᱚᱱᱟ ᱫᱚ ᱫᱷᱚᱨᱚᱢ ᱪᱮᱛᱟᱱ ᱨᱮ ᱯᱟᱨᱛᱷᱚᱠᱠᱚ ᱫᱚ᱾ ᱚᱠᱟ ᱫᱷᱚᱨᱚᱢ ᱨᱮ ᱚᱠᱟ ᱞᱮᱠᱟ ᱵᱚᱸᱜᱟ, ᱚᱱᱟ ᱪᱮᱛᱟᱱ ᱨᱮ ᱯᱟᱨᱛᱷᱚᱠᱠᱚ ᱛᱟᱵᱚᱱ, ᱥᱮ ᱚᱱᱟ ᱪᱮᱛᱟᱱ ᱨᱮ ᱵᱷᱮᱜᱮᱫ ᱛᱟᱵᱚᱱ᱾ ᱢᱩᱨᱛᱤ ᱵᱚᱸᱜᱟ ᱫᱚ ᱮᱴᱟᱜ ᱫᱷᱚᱨᱚᱢ ᱠᱚ, ᱟᱨ ᱟᱵᱚ ᱡᱟᱦᱟᱸ ᱡᱟᱹᱛ, ᱥᱟᱱᱛᱟᱲ ᱡᱟᱹᱛ, ᱟᱵᱚᱣᱟᱜ ᱫᱷᱚᱨᱚᱢ ᱚᱠᱟ ᱥᱟᱨᱱᱟ ᱫᱷᱚᱨᱚᱢ, ᱟᱵᱚ ᱫᱚ ᱢᱩᱨᱛᱤ ᱵᱚᱸᱜᱟ ᱫᱚ ᱵᱟᱝ ᱠᱟᱱᱟ᱾ ᱚᱱᱟ ᱜᱮᱛᱟᱵᱚᱱ ᱯᱟᱨᱛᱷᱚᱠᱠᱚ ᱫᱚ᱾ ᱟᱫᱚ ᱱᱟᱜ ᱜᱚᱢᱠᱮ, ᱡᱩᱫᱤ ᱢᱩᱨᱛᱤ ᱵᱚᱸᱜᱟ ᱞᱟᱝ ᱪᱮᱫ ᱚᱠᱟᱨᱮ ᱠᱷᱮᱛᱤ ᱠᱟᱛᱮ ᱛᱚ ᱵᱚᱫᱚᱞ ᱦᱩᱭ ᱟᱵᱚᱱᱟ᱾ ᱦᱳᱭ, ᱟᱫᱚ ᱪᱤᱠᱟᱹᱢ ᱵᱚᱫᱚᱞᱟ? ᱟᱢᱟᱜ ᱚᱠᱟ ᱫᱷᱚᱨᱚᱢ ᱛᱟᱢ, ᱚᱱᱟ ᱛᱚ ᱫᱷᱚᱨᱚᱢ ᱵᱚᱫᱚᱞᱮᱜᱼᱟ᱾ ᱢᱩᱨᱛᱤ ᱵᱚᱸᱜᱟᱭᱮᱫ ᱢᱟᱱᱮ ᱫᱷᱚᱨᱚᱢ ᱜᱮᱢ ᱵᱚᱫᱚᱞᱮᱜᱼᱟ, ᱠᱟᱛᱷᱟ ᱢᱟ ᱱᱚᱣᱟ ᱠᱟᱱᱟ᱾ ᱟᱫᱚ ᱵᱟᱝ ᱞᱟᱹᱠᱛᱤ ᱠᱟᱱᱟ, ᱟᱹᱵᱤᱱᱟᱜ ᱢᱮᱱᱛᱮ ᱫᱚ ᱵᱟᱝ ᱞᱟᱹᱠᱛᱤ ᱠᱟᱱᱟ? ᱵᱟᱝᱟ, ᱟᱫᱚ ᱫᱷᱚᱨᱚᱢ ᱵᱚᱫᱚᱞ ᱦᱩᱭᱩᱜ ᱠᱟᱱᱟ᱾ ᱡᱩᱫᱤ ᱟᱹᱵᱤᱱ ᱢᱩᱨᱛᱤ ᱵᱚᱱ ᱵᱚᱸᱜᱟᱭᱟ, ᱛᱚᱵᱮ ᱫᱷᱚᱨᱚᱢ ᱨᱮ ᱚᱱᱟ ᱵᱚᱸᱜᱟ ᱵᱟᱝ ᱠᱟᱱ ᱫᱚ᱾ ᱯᱟᱨᱛᱷᱚᱠᱠᱚ ᱢᱟ ᱱᱚᱣᱟ ᱠᱟᱱᱟ ᱡᱮ ᱫᱷᱚᱨᱚᱢ ᱜᱮ ᱢᱩᱨᱛᱤ ᱵᱚᱸᱜᱟ ᱥᱮ ᱫᱟᱨᱮ ᱫᱷᱤᱨᱤ ᱵᱚᱸᱜᱟ, ᱚᱱᱟ ᱫᱷᱚᱨᱚᱢ ᱚᱠᱚᱭᱟᱜ ᱫᱷᱚᱨᱚᱢ ᱪᱮᱫ ᱢᱮᱱᱟᱜᱼᱟ? ᱟᱫᱚ ᱜᱚᱢᱠᱮ, ᱱᱚᱰᱮ ᱪᱮᱫ ᱯᱮ ᱥᱟᱞᱟ ᱜᱚᱴᱟ ᱠᱮᱫᱟ? ᱟᱫᱚ ᱥᱟᱞᱟ ᱜᱚᱴᱟ ᱫᱚ ᱛᱮᱦᱮᱧ ᱱᱚᱣᱟ ᱦᱩᱭᱱᱟ, ᱡᱟᱦᱟᱸᱭ ᱱᱩᱠᱩ ᱢᱩᱨᱛᱤ ᱵᱚᱸᱜᱟᱭᱮᱫ ᱠᱚᱣᱟ ᱠᱚ, ᱢᱮᱱᱫᱚ ᱦᱤᱱᱫᱩ ᱠᱚᱨᱚᱱ ᱞᱮᱠᱟᱛᱮ ᱡᱟᱦᱟᱸᱭ ᱠᱚ ᱵᱚᱸᱜᱟᱭᱮᱫᱼᱟ, ᱟᱵᱚᱣᱟᱜ ᱫᱷᱚᱨᱚᱢ ᱨᱮᱱᱟᱜ ᱨᱟᱭᱨᱤᱛ ᱥᱮᱨᱣᱟ ᱠᱚ ᱵᱟᱹᱜᱤ ᱠᱟᱛᱮ ᱡᱟᱦᱟᱸᱭ ᱠᱚ ᱵᱚᱸᱜᱟᱭᱮᱫ ᱛᱟᱵᱚᱱᱟ, ᱩᱱᱠᱩ ᱫᱚ ᱛᱮᱦᱮᱧ ᱜᱚᱴᱟᱭᱮᱱᱟ, ᱛᱮᱦᱮᱧ ᱪᱮᱛᱱᱟ ᱮᱢ ᱦᱩᱭᱱᱟ᱾ ᱡᱩᱫᱤ ᱵᱟᱠᱚ ᱟᱹᱠᱤᱞᱚᱜᱼᱟ, ᱵᱟᱠᱚ ᱜᱮᱭᱟᱱᱚᱜᱼᱟ, ᱛᱚᱵᱮ ᱩᱱᱠᱩ ᱥᱟᱶᱛᱟ ᱠᱷᱚᱱ ᱛᱮᱦᱮᱧ ᱠᱷᱚᱱ ᱫᱚ ᱵᱤᱴᱚᱞᱦᱟ ᱢᱮᱱᱛᱮ ᱠᱚ ᱪᱷᱟᱹᱴᱭᱟᱹᱨᱚᱜᱼᱟ, ᱱᱤᱭᱟᱹ ᱯᱚᱨᱮ ᱵᱚᱸᱜᱟᱭ ᱠᱷᱟᱱ ᱫᱚᱠᱚ᱾ ᱜᱚᱢᱠᱮ, ᱱᱚᱣᱟ ᱫᱚ ᱥᱚᱝᱵᱤᱫᱷᱟᱱ ᱨᱮ ᱚᱠᱟ ᱠᱚᱨᱮ ᱚᱞ ᱠᱚ ᱢᱮᱱᱟᱜᱼᱟ ᱥᱮ ᱪᱮᱫ ᱞᱮᱠᱟ? ᱦᱚᱸ, ᱟᱵᱚᱣᱟᱜ ᱥᱚᱝᱵᱤᱫᱷᱟᱱ ᱨᱮ ᱚᱞ ᱢᱮᱱᱟᱜᱼᱟ᱾ ᱵᱤᱴᱞᱟᱹ ᱟᱠᱚ ᱢᱮᱱᱠᱷᱟᱱ ᱱᱩᱠᱩ ᱥᱟᱶᱛᱟ ᱠᱷᱚᱱᱟᱜ ᱠᱚ ᱦᱚᱸ, ᱥᱚᱝᱵᱤᱫᱷᱟᱱ ᱨᱮ ᱵᱩᱴᱟᱹ ᱵᱩᱴᱟᱹ ᱚᱞ ᱢᱮᱱᱟᱜᱼᱟ᱾ ᱡᱩᱫᱤ ᱱᱩᱠᱩ ᱟᱵᱚᱣᱟᱜ ᱫᱷᱚᱨᱚᱢ ᱞᱮᱠᱟᱛᱮ ᱵᱟᱠᱚ ᱛᱟᱦᱮᱱᱟ, ᱟᱵᱚ ᱫᱚ ᱟᱹᱫᱤᱵᱟᱹᱥᱤ, ᱟᱵᱚᱣᱟᱜ ᱫᱷᱚᱨᱚᱢ ᱨᱮᱱᱟᱜ ᱢᱟᱱᱱᱚᱛᱟ ᱢᱮᱱᱟᱜᱼᱟ, ᱢᱚᱬᱮ ᱜᱚᱴᱟᱝ ᱢᱟᱱᱚᱫᱚᱱᱰᱚ ᱟᱵᱚᱣᱟᱜ ᱢᱮᱱᱟᱜᱼᱟ᱾ ᱚᱱᱟ ᱢᱚᱬᱮ ᱜᱚᱴᱟᱝ ᱢᱟᱱᱚᱫᱚᱱᱰᱚ ᱚᱠᱚᱭᱟᱜ ᱛᱟᱦᱮᱱᱟ, ᱩᱱᱤᱜᱮ ᱥᱟᱨᱱᱟ ᱫᱷᱚᱨᱚᱢ ᱢᱮᱱᱛᱮ ᱞᱮᱠᱷᱟᱜᱼᱟ, ᱟᱹᱫᱤᱵᱟᱹᱥᱤ ᱢᱮᱱᱛᱮ ᱞᱮᱠᱷᱟᱜᱼᱟ᱾ ᱟᱹᱰᱤ ᱟᱭᱢᱟ ᱥᱟᱨᱦᱟᱣ ᱜᱚᱢᱠᱮ᱾ ᱡᱚᱦᱟᱨ ᱜᱮ, ᱡᱚᱦᱟᱨ᱾ ᱦᱮᱸ? ᱠᱩᱠᱞᱤ ᱫᱚᱦᱚᱭ ᱵᱤᱱ᱾ ᱦᱮᱸ, ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱩᱯᱨᱩᱢ, ᱥᱚᱨᱵᱚᱯᱨᱚᱛᱷᱚᱢ ᱟᱹᱞᱤᱧ ᱡᱚᱦᱟᱨ ᱜᱮ᱾ ᱟᱹᱞᱤᱧ ᱨᱟᱡᱮᱱᱫᱨᱚ ᱢᱟᱨᱰᱤ, ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱽ ᱵᱟᱞᱮᱥᱚᱨ ᱠᱷᱚᱱ ᱞᱤᱧ ᱦᱮᱡ ᱟᱠᱟᱱᱟ᱾ ᱛᱚ ᱜᱚᱢᱠᱮ, ᱱᱚᱰᱮ ᱟᱹᱵᱤᱱ ᱱᱚᱣᱟ ᱵᱤᱫᱩ ᱪᱟᱸᱫᱟᱱ ᱵᱚᱸᱜᱟ, ᱢᱩᱴᱷᱟᱹᱱ ᱵᱚᱸᱜᱟ ᱟᱨ ᱫᱷᱤᱨᱤ ᱵᱚᱸᱜᱟ ᱤᱫᱤ ᱨᱮ ᱪᱮᱫ ᱯᱟᱨᱛᱷᱚᱠᱠᱚ ᱚᱱᱠᱟ ᱢᱮᱱᱟᱜᱼᱟ? ᱢᱩᱛᱷᱟᱹᱱ ᱵᱚᱸᱜᱟ ᱟᱹᱫᱤᱵᱟᱹᱥᱤ ᱠᱚᱣᱟᱜ ᱠᱟᱞᱪᱟᱨ ᱨᱮᱜᱮ ᱵᱟᱹᱱᱩᱜ ᱟᱹᱱᱤᱡ᱾ ᱴᱳᱴᱟᱞ ᱵᱷᱟᱨᱚᱛ ᱦᱩᱭᱩᱜ ᱠᱟᱱᱟ ᱥᱤᱱᱫᱷᱩ ᱥᱚᱵᱷᱭᱚᱛᱟ ᱨᱮᱱᱟᱜ ᱥᱚᱵᱷᱭᱚᱛᱟ ᱠᱟᱱᱟ᱾ ᱡᱮ ᱡᱟᱹᱛᱠᱤ ᱥᱚᱨᱵᱚᱯᱨᱚᱛᱷᱚᱢ ᱡᱮ ᱱᱚᱰᱮ ᱧᱟᱢ ᱟᱠᱟᱱᱟ ᱯᱟᱥᱟᱬ ᱡᱩᱜᱽ, ᱯᱨᱚᱥᱛᱚᱨ ᱡᱩᱜᱽ ᱠᱷᱚᱱ ᱧᱮᱞ ᱟᱹᱜᱩ ᱟᱠᱟᱱᱟ, ᱟᱨᱠᱤᱭᱳᱞᱚᱡᱤᱠᱮᱞ ᱮᱵᱷᱤᱰᱮᱱᱥ ᱠᱷᱚᱱ ᱦᱚᱸ, ᱛᱚ ᱚᱠᱟ ᱦᱚᱸ ᱵᱟᱝ ᱧᱟᱢ ᱟᱠᱟᱱᱟ ᱟᱹᱫᱤᱵᱟᱹᱥᱤ ᱠᱚᱣᱟᱜ ᱡᱮ ᱢᱩᱨᱛᱤ ᱯᱩᱡᱟᱹ ᱢᱮᱱᱛᱮ᱾ ᱚᱱᱟᱛᱮ ᱴᱳᱴᱟᱞᱤ ᱟᱞᱮ ᱡᱟᱦᱟᱸ ᱠᱤᱪᱷᱩ ᱟᱹᱞᱤᱧ ᱞᱤᱧ ᱧᱮᱞ ᱵᱟᱲᱟ ᱟᱠᱟᱫ ᱪᱟᱹᱨᱤ ᱥᱟᱨᱟ ᱫᱤᱥᱚᱢ ᱥᱟᱨᱟ ᱟᱹᱫᱤᱵᱟᱹᱥᱤ ᱠᱚᱣᱟᱜ ᱠᱳᱱᱳᱥᱤ ᱡᱟᱭᱜᱟ ᱨᱮᱜᱮ ᱢᱩᱴᱷᱟᱹᱱ ᱵᱚᱸᱜᱟ ᱫᱚ ᱪᱮᱫ ᱦᱚᱸ ᱵᱟᱹᱪᱩᱜ ᱟᱫᱚ ᱜᱚᱢᱠᱮ, ᱢᱩᱴᱷᱟᱹᱱ ᱵᱚᱸᱜᱟ ᱞᱮᱠᱷᱟᱱ ᱜᱚᱢᱠᱮ ᱪᱮᱫ ᱟᱫᱚ ᱚᱱᱠᱟ, ᱪᱮᱫ ᱚᱱᱠᱟ ᱮᱴᱠᱮᱴᱚᱬᱮ ᱦᱩᱭᱩᱜ ᱛᱮ? ᱢᱩᱴᱷᱟᱹᱱ ᱵᱚᱸᱜᱟ ᱫᱚ ᱱᱚᱰᱮ ᱟᱨᱭᱟᱱ ᱥᱚᱵᱷᱭᱚᱛᱟ ᱱᱚᱰᱮ ᱥᱚᱨᱵᱚᱯᱨᱚᱛᱷᱚᱢ ᱵᱷᱟᱨᱚᱛ ᱫᱤᱥᱚᱢ ᱨᱮᱠᱚ ᱠᱷᱟᱹᱲ ᱟᱠᱟᱫᱼᱟ᱾ ᱱᱚᱰᱮ ᱫᱚ ᱥᱚᱨᱵᱚᱯᱨᱚᱛᱷᱚᱢ ᱟᱨ ᱵᱷᱟᱨᱚᱛ ᱫᱤᱥᱚᱢ ᱫᱚᱠᱚ ᱫᱟᱨᱣᱟᱲ ᱥᱚᱵᱷᱭᱚᱛᱟ ᱟᱨ ᱠᱷᱮᱨᱣᱟᱲ ᱥᱚᱵᱷᱭᱚᱛᱟ ᱛᱟᱦᱮᱸ ᱠᱟᱱᱟ᱾ ᱚᱱᱟ ᱢᱟᱦᱟ ᱨᱮ ᱡᱮ ᱟᱨᱣᱟᱲ ᱥᱚᱵᱷᱭᱚᱛᱟ ᱵᱷᱟᱨᱚᱛ ᱵᱷᱩᱢᱤ ᱨᱮ ᱡᱮ ᱵᱚᱞᱚ ᱦᱮᱡ ᱮᱱᱟ, ᱱᱩᱠᱩ ᱦᱩᱭᱩᱜ ᱠᱟᱱᱟ ᱤᱭᱩᱨᱮᱱᱤᱭᱟᱱ ᱥᱚᱵᱷᱭᱚᱛᱟ ᱠᱟᱱᱟ ᱦᱚᱲ ᱠᱟᱱᱟ, ᱤᱭᱩᱨᱳ ᱮᱥᱤᱭᱟ ᱠᱷᱚᱱ ᱠᱚ ᱦᱮᱡ ᱟᱠᱟᱱᱟ᱾ ᱛᱚ ᱩᱱᱠᱩ ᱛᱚ ᱱᱚᱰᱮᱱ ᱦᱚᱲ ᱠᱚᱣᱟᱜ ᱪᱮᱫ ᱞᱮᱠᱟ ᱦᱟᱨ ᱤᱫᱤ ᱠᱟᱛᱮ ᱵᱤᱵᱷᱤᱱᱱᱚ ᱫᱮᱵᱟ ᱫᱮᱵᱤ ᱠᱚ ᱩᱯᱷᱟᱹᱞ ᱠᱟᱛᱮ ᱠᱚ ᱛᱮᱣᱦᱟᱨ ᱠᱚ ᱢᱟᱱᱟᱣ ᱦᱚᱪᱚᱭᱮᱫ ᱵᱚᱱᱟ ᱵᱷᱟᱨᱚᱛ ᱵᱷᱩᱢᱤ ᱨᱮ᱾ ᱚᱱᱟ ᱢᱟᱦᱟ ᱨᱮ ᱱᱚᱰᱮ ᱵᱷᱟᱨᱚᱛ ᱨᱮ ᱢᱩᱞ ᱱᱤᱵᱟᱥᱤ ᱦᱚᱲ ᱩᱱᱠᱩ ᱵᱤᱥᱮᱥ ᱠᱚᱨᱮ ᱟᱹᱰᱤᱜᱟᱱ ᱜᱮᱠᱚ ᱠᱚᱱᱵᱷᱟᱨᱴ ᱟᱠᱟᱱᱟ᱾ ᱚᱱᱟ ᱢᱟᱦᱟ ᱨᱮ ᱥᱟᱹᱨᱤ ᱦᱤᱥᱟᱹᱵ ᱛᱮ ᱡᱮ ᱢᱩᱞ ᱱᱤᱵᱟᱥᱤ ᱠᱚ ᱟᱹᱫᱤᱵᱟᱹᱥᱤ ᱠᱚ ᱴᱷᱮᱱ ᱜᱮ ᱢᱚᱦᱡᱩᱫ ᱢᱮᱱᱟᱜᱼᱟ, ᱡᱮ ᱡᱟᱦᱟᱸ ᱠᱚ ᱢᱮᱛᱟᱜ ᱠᱟᱱᱟ ᱩᱱᱠᱩ ᱯᱨᱚᱠᱨᱤᱛ ᱩᱯᱟᱥᱚᱠ ᱠᱚ ᱠᱟᱱᱟ ᱠᱚ᱾ ᱛᱚ ᱯᱨᱚᱠᱨᱤᱛᱤᱠ ᱩᱯᱟᱥᱚᱠ ᱠᱚ ᱫᱷᱤᱨᱤ ᱫᱟᱨᱮ ᱵᱚᱸᱜᱟ, ᱵᱩᱨᱩ ᱵᱚᱸᱜᱟ, ᱫᱚᱨᱭᱟ ᱵᱚᱸᱜᱟ, ᱱᱚᱜᱼᱚ ᱱᱚᱝᱠᱟ ᱫᱷᱤᱨᱤ ᱵᱚᱸᱜᱟ, ᱚᱱᱟ ᱠᱚ ᱡᱤᱱᱤᱥ ᱦᱚᱸ᱾ ᱠᱤᱱᱛᱩ ᱠᱳᱱᱳᱥᱤ ᱟᱠᱨᱩᱛᱤ ᱦᱤᱥᱟᱹᱵ ᱛᱮᱫᱚ ᱚᱱᱠᱟ ᱫᱚ ᱠᱳᱱᱳᱥᱤ ᱢᱩᱨᱛᱤ ᱫᱚ ᱵᱟᱹᱪᱩᱜ ᱟᱱᱟ᱾ ᱱᱚᱣᱟ ᱡᱩᱫᱤ ᱵᱚᱸᱜᱟ ᱠᱚ ᱡᱩᱫᱤ ᱧᱩᱛᱩᱢ ᱢᱮᱱᱟᱜ ᱠᱷᱟᱱ, ᱮᱱᱠᱷᱟᱱ ᱢᱩᱴᱷᱟᱹᱱ ᱦᱚᱸᱛᱚ ᱛᱟᱦᱮᱸ ᱵᱟᱹᱲᱤᱡ ᱠᱚᱜᱼᱟ᱾ ᱵᱟᱝ, ᱚᱱᱠᱟ ᱫᱚ ᱵᱟᱝ᱾ ᱟᱵᱚ ᱢᱟ ᱯᱨᱚᱠᱨᱤᱛᱤᱠ ᱩᱯᱟᱥᱚᱠ ᱠᱟᱱᱟ ᱵᱚᱱ ᱥᱮ, ᱛᱚ ᱩᱱᱠᱩ ᱜᱮ ᱰᱟᱭᱨᱮᱠᱴ ᱩᱱᱠᱩ ᱫᱷᱚᱨᱚ ᱡᱮ ᱟᱵᱚ ᱫᱷᱤᱨᱤ ᱵᱩᱨᱩ ᱨᱮ ᱥᱟᱠᱟᱢ, ᱥᱟᱦᱟᱱ ᱥᱟᱠᱟᱢ ᱵᱚᱱ ᱧᱟᱢᱮᱜᱼᱟ, ᱟᱵᱚ ᱡᱮᱛᱠᱤ ᱟᱵᱚ ᱟᱥᱵᱟᱵ ᱯᱚᱛᱨᱚ ᱦᱤᱥᱟᱹᱵ ᱛᱮ ᱩᱱᱠᱩ ᱚᱱᱟ ᱵᱚᱱ ᱵᱮᱵᱚᱦᱟᱨᱮᱜᱼᱟ ᱵᱚᱱ, ᱚᱱᱟ ᱡᱤᱱᱤᱥ ᱜᱮ ᱵᱤᱥᱮᱥ ᱠᱚᱨᱮ ᱟᱵᱚ ᱵᱚᱱ ᱱᱚᱣᱟ ᱛᱮᱵᱚᱱ ᱟᱵᱚᱣᱟᱜ ᱟᱫᱚ ᱜᱚᱢᱠᱮ, ᱡᱤᱵᱤᱠᱟ᱾ ᱵᱚᱸᱜᱟ ᱞᱮᱠᱷᱟᱱ ᱪᱮᱫ ᱠᱷᱮᱛᱤ ᱫᱚ ᱦᱩᱭᱩᱜᱼᱟ ᱪᱮᱫ? ᱚᱱᱟ ᱠᱟᱹᱴᱤᱡ ᱵᱤᱱ ᱞᱟᱹᱭ ᱥᱚᱫᱚᱨᱟ ᱢᱩᱪᱟᱹᱫ ᱠᱩᱠᱞᱤ᱾ ᱱᱚᱣᱟ ᱫᱚ ᱜᱟᱹᱦᱤᱨᱤ ᱥᱚᱲᱡᱚᱱᱛᱨᱚ ᱦᱩᱭᱩᱜ ᱠᱟᱱᱟ, ᱱᱩᱠᱩ ᱢᱚᱱᱩᱵᱟᱫᱤ ᱟᱨᱭᱟᱱ ᱥᱚᱵᱷᱭᱚᱛᱟ ᱠᱚᱣᱟᱜ ᱜᱟᱹᱦᱤᱨᱤ ᱥᱚᱲᱡᱚᱱᱛᱨᱚ, ᱡᱮ ᱱᱚᱣᱟ ᱵᱷᱟᱨᱚᱛ ᱵᱷᱩᱢᱤ ᱫᱚ ᱱᱟᱦᱟᱜ ᱠᱚ ᱩᱱᱠᱩ ᱫᱚ ᱦᱤᱱᱫᱩ ᱠᱚᱨᱚᱱ ᱠᱷᱟᱹᱛᱤᱨ ᱛᱮᱜᱮ ᱱᱚᱣᱟ ᱫᱚᱠᱚ, ᱱᱚᱣᱟ ᱡᱤᱱᱤᱥ ᱫᱚᱠᱚ ᱠᱤᱪᱷᱩ ᱜᱟᱱ ᱟᱵᱚ ᱠᱚ ᱞᱤᱰᱟᱨ, ᱩᱱᱠᱩ ᱞᱤᱰᱟᱨ ᱫᱚ ᱵᱟᱝ ᱠᱚ ᱞᱟᱰᱮᱨ ᱠᱟᱱᱟ ᱠᱚ, ᱩᱱᱠᱩ ᱟᱵᱚᱨᱮᱱ ᱞᱟᱰᱮᱨ ᱟᱠᱟᱱᱟ ᱠᱚ ᱩᱱᱠᱩ ᱯᱟᱦᱴᱟ, ᱩᱱᱠᱩ ᱞᱤᱰᱟᱨ ᱠᱚᱜᱮ ᱚᱱᱟ ᱠᱤᱪᱷᱩ ᱜᱟᱱ ᱠᱚ ᱱᱚᱣᱟ ᱡᱤᱱᱤᱥ ᱨᱮ ᱢᱟᱱᱮ ᱩᱱᱠᱩ ᱠᱚ ᱥᱟᱞᱟ ᱜᱷᱟᱱᱴᱟ ᱠᱟᱛᱮ ᱠᱤᱪᱷᱩ ᱜᱟᱱ ᱠᱚ ᱰᱟᱭᱵᱷᱟᱨᱴ ᱮᱫ ᱠᱚᱣᱟ, ᱥᱮᱜᱽᱨᱤᱜᱮᱥᱚᱱ ᱮᱫ ᱠᱚᱣᱟ ᱠᱚ, ᱡᱟᱦᱟᱸ ᱯᱷᱚᱞ ᱨᱮ ᱠᱤᱪᱷᱩ ᱜᱟᱱ ᱟᱹᱛᱩ ᱚᱱᱟ ᱯᱟᱦᱴᱟ ᱡᱩᱫᱤ ᱨᱟᱡᱽᱱᱤᱛᱤ ᱠᱚ ᱦᱤᱥᱟᱹᱵ ᱛᱮ ᱚᱱᱟ ᱯᱟᱦᱴᱟ ᱠᱚ ᱞᱟᱰᱮᱨ ᱮᱱᱟ, ᱛᱮ ᱩᱱᱠᱩ ᱠᱤᱪᱷᱩ ᱱᱚᱜᱼᱚ ᱱᱟ ᱰᱟᱦᱟᱨ ᱠᱚ᱾ ᱡᱚᱦᱟᱨ ᱜᱮ ᱡᱚᱛᱚ ᱠᱚᱜᱮ᱾ ᱛᱚᱵᱮ ᱞᱟᱹᱭ ᱥᱟᱰᱮᱭᱮᱫᱼᱟ ᱦᱟᱸᱜ ᱞᱤᱧ, ᱟᱞᱮ ᱢᱟ ᱫᱤᱨᱜᱷᱚ 31 ᱵᱚᱨᱥᱚ ᱦᱩᱭᱮᱱᱟ, ᱵᱚᱸᱜᱟ ᱵᱩᱨᱩ ᱢᱟ ᱪᱟᱹᱞᱩ ᱟᱹᱜᱩ ᱟᱠᱟᱱ ᱛᱟᱦᱮᱸᱫ ᱱᱚᱝᱠᱟ ᱜᱮ, ᱢᱩᱨᱛᱤ ᱵᱚᱸᱜᱟ ᱜᱮ᱾ ᱛᱚ ᱚᱱᱟ ᱫᱚ ᱠᱚᱢᱤᱴᱤ ᱯᱟᱦᱴᱟ ᱠᱷᱚᱱ ᱱᱟᱦᱟᱜ ᱠᱚ ᱵᱚᱸᱜᱟ ᱟᱹᱜᱩᱭᱮᱫ ᱛᱟᱦᱮᱸᱡᱚᱜ ᱠᱟᱱᱟ᱾ ᱛᱚ ᱢᱟᱹᱡᱷᱤ ᱢᱟ ᱟᱹᱞᱤᱧ ᱢᱟ ᱱᱚᱜᱼᱚᱭ ᱱᱮᱥ ᱫᱤᱱ ᱠᱟᱞᱚᱢ ᱠᱷᱚᱱ ᱱᱟᱦᱟᱜ ᱢᱮᱱᱟᱜ ᱟᱠᱟᱫ ᱞᱤᱧᱟ᱾ ᱛᱚ ᱠᱚᱢᱤᱴᱤ ᱯᱟᱦᱴᱟ ᱨᱮᱱ ᱫᱚ ᱦᱟᱸᱜ ᱩᱱᱠᱩ ᱢᱟ ᱵᱚᱨᱥᱚ ᱠᱚ ᱢᱤᱫ ᱫᱷᱟᱣ ᱠᱚ ᱦᱤᱡᱩᱜᱼᱟ, ᱵᱚᱸᱜᱟ ᱵᱟᱲᱟ ᱦᱚᱴᱚ ᱠᱟᱜ ᱛᱮ ᱟᱨᱦᱚᱸ ᱠᱚ ᱨᱩᱣᱟᱹᱲ ᱠᱟᱱᱟ᱾ ᱟᱫᱚ ᱩᱱᱠᱩᱣᱟᱜ ᱤᱫᱤ ᱠᱟᱛᱮ ᱱᱟᱦᱟᱜ ᱟᱹᱞᱤᱧ ᱫᱚ ᱦᱟᱸᱜ ᱩᱱᱟᱹᱜ ᱵᱟᱹᱞᱤᱧ ᱢᱮᱱ ᱫᱟᱲᱮᱭᱟᱜ ᱠᱟᱱᱟ᱾ ᱛᱚᱵᱮ ᱩᱱᱠᱩ ᱨᱮᱜᱮ ᱦᱚᱞᱟᱱᱟᱜ ᱡᱮᱛᱮ ᱵᱮᱲᱟ ᱪᱤᱴᱷᱤ ᱱᱚᱰᱮᱱᱟᱜ ᱥᱮᱴᱮᱨ ᱠᱟᱛᱮ ᱟᱹᱭᱩᱵ ᱯᱷᱳᱱ ᱯᱷᱟᱱ ᱠᱟᱛᱮ ᱞᱮ ᱠᱩᱞᱤ ᱵᱟᱲᱟ ᱟᱠᱟᱫ ᱠᱚᱣᱟ ᱡᱮ ᱱᱚᱝᱠᱟ ᱠᱮᱜᱼᱟ ᱠᱚ, ᱢᱮᱱᱟ ᱟᱫᱚ ᱟᱞᱮ ᱢᱟ ᱵᱟᱞᱮ ᱥᱮᱴᱮᱨ ᱫᱟᱲᱮᱭᱟᱜ ᱠᱟᱱᱟ ᱚᱱᱠᱟ ᱞᱚᱜᱚᱱ ᱢᱟ᱾ ᱟᱫᱚ ᱚᱱᱟ ᱞᱟᱹᱜᱤᱫ ᱛᱮ ᱱᱟᱦᱟᱜ ᱟᱠᱚ ᱠᱚ ᱢᱮᱱᱮᱫᱼᱟ ᱢᱤᱫᱴᱟᱝ, ᱩᱱᱠᱩ ᱥᱮᱢᱞᱮᱫ ᱠᱷᱟᱱ ᱢᱤᱫᱴᱟᱝ ᱫᱚᱦᱚᱭ ᱯᱮ, ᱦᱤᱡᱩᱜ ᱠᱟᱱ ᱨᱳᱵᱵᱟᱨ ᱦᱤᱞᱳᱜ ᱟᱞᱮ ᱡᱚᱛᱚ ᱞᱮ ᱥᱮᱴᱮᱨᱚᱜᱼᱟ᱾ ᱩᱱᱠᱩ ᱠᱚᱢᱤᱴᱤ ᱜᱤᱫᱽᱨᱟᱹ ᱵᱟᱦᱨᱮ ᱱᱟᱞᱦᱟ ᱠᱚ ᱪᱟᱞᱟᱣ ᱟᱠᱟᱱᱟ᱾ ᱟᱫᱚ ᱩᱱᱠᱩ ᱠᱚ ᱦᱤᱡᱩᱜᱼᱟ ᱤᱱᱟᱹ ᱦᱤᱞᱳᱜ, ᱟᱫᱚ ᱤᱱᱟᱹ ᱦᱤᱞᱳᱜ ᱱᱟᱦᱟᱜ ᱩᱱᱠᱩ ᱴᱷᱮᱱ ᱠᱷᱚᱱ ᱡᱚᱛᱚᱣᱟᱜ ᱵᱚᱱ ᱵᱟᱲᱟᱭ ᱫᱟᱲᱮᱭᱟᱜᱼᱟ ᱢᱮᱱᱛᱮ ᱠᱚ ᱞᱟᱹᱭ ᱟᱠᱟᱫ ᱞᱤᱧᱟ, ᱚᱱᱟ ᱞᱤᱧ ᱞᱟᱹᱭᱮᱫᱼᱟ᱾ ᱟᱪᱪᱷᱟ ᱜᱚᱢᱠᱮ, ᱩᱱᱠᱩ ᱡᱟᱦᱟᱸ ᱠᱚᱢᱤᱴᱤ ᱜᱮ ᱡᱮ ᱠᱚ ᱵᱚᱸᱜᱟᱭᱮᱫᱼᱟ, ᱢᱩᱨᱛᱤ ᱠᱚ ᱵᱚᱸᱜᱟᱭᱮᱫᱼᱟ, ᱦᱳᱭ᱾ ᱟᱫᱚ ᱚᱱᱟ ᱵᱚᱸᱜᱟ ᱵᱩᱨᱩ ᱪᱮᱛᱟᱱ ᱨᱮ ᱟᱹᱵᱤᱱᱟᱜ ᱢᱚᱛᱟᱢᱚᱛ ᱫᱚ ᱪᱮᱫ, ᱞᱟᱹᱭ ᱧᱚᱜ ᱵᱤᱱ᱾ ᱟᱫᱚ ᱟᱹᱞᱤᱧᱟᱜ ᱢᱚᱛᱟᱢᱚᱛ ᱢᱟ ᱱᱟᱦᱟᱜ ᱱᱤᱛᱚᱜ ᱢᱟ ᱱᱚᱰᱮ ᱡᱟᱦᱟᱸ ᱵᱚ ᱟᱞᱳᱪᱚᱱᱟᱭᱮᱫ ᱤᱫᱤ ᱠᱟᱛᱮ, ᱛᱚ ᱟᱹᱞᱤᱧ ᱢᱟ ᱦᱟᱸᱜ ᱩᱱᱟᱹᱜ ᱵᱟᱹᱞᱤᱧ ᱢᱮᱱ ᱫᱟᱲᱮᱭᱟᱜ ᱠᱟᱱᱟ ᱩᱱ ᱡᱳᱨ ᱢᱟ, ᱛᱚ ᱡᱮᱦᱮᱛᱩ ᱵᱟᱹᱲᱤᱡ ᱵᱚ ᱢᱮᱱᱮᱫ ᱠᱷᱟᱱ ᱫᱚ ᱦᱟᱸᱜ ᱟᱹᱞᱤᱧ ᱦᱚᱸ ᱵᱷᱩᱞ ᱞᱮᱠᱟ ᱛᱮᱜᱮ ᱞᱤᱧ ᱵᱩᱡᱷᱟᱹᱣᱮᱫ ᱜᱮᱭᱟ, ᱚᱱᱟ ᱜᱮᱞᱤᱧ ᱢᱮᱱᱮᱫᱼᱟ᱾ ᱟᱹᱰᱤ ᱥᱟᱨᱦᱟᱣ᱾ ᱱᱩᱠᱤᱱ ᱡᱟᱦᱚᱸ ᱫᱤᱥᱚᱢ ᱡᱟᱠᱟᱛ ᱜᱮ ᱢᱮᱱ ᱢᱮ ᱠᱟᱛᱷᱟ ᱨᱮ ᱜᱷᱟᱹᱴᱤ ᱱᱚᱛᱮ ᱠᱷᱚᱱᱟᱜ ᱯᱨᱟᱭ ᱞᱮᱠᱟ ᱵᱚ ᱦᱮᱡ ᱟᱠᱟᱱᱟ, ᱟᱹᱰᱤᱜᱟᱱ ᱢᱟᱹᱡᱷᱤ᱾ ᱟᱨ ᱱᱩᱠᱤᱱ ᱦᱚᱸ ᱚᱱᱟ ᱠᱚ ᱟᱸᱡᱚᱢ ᱠᱟᱛᱮ ᱱᱩᱠᱤᱱ ᱦᱟᱸᱜ ᱠᱤᱱ ᱢᱮᱱᱮᱫᱼᱟ, ᱱᱚᱜᱼᱚᱭ ᱥᱟᱹᱨᱤᱜᱮ ᱡᱩᱫᱤ ᱚᱱᱟ ᱵᱟᱰᱟᱭᱚᱜ ᱠᱟᱱ ᱠᱷᱟᱱ, ᱚᱱᱟ ᱢᱟ ᱵᱷᱩᱞ ᱜᱮ ᱵᱩᱡᱷᱟᱹᱜ ᱠᱟᱱᱟ᱾ ᱟᱫᱚ ᱮᱱᱛᱮ ᱨᱮᱦᱚᱸ ᱡᱟᱦᱟᱸᱭ ᱠᱚᱲᱟ ᱠᱚᱠᱚ ᱪᱷᱩᱴᱟᱹᱣ ᱞᱮᱱᱟ, ᱵᱟᱨᱦᱮ ᱫᱤᱥᱚᱢ ᱥᱮᱫ ᱠᱚ ᱪᱟᱞᱟᱣ ᱟᱠᱟᱱᱟ, ᱢᱟᱱᱮ ᱠᱟᱹᱢᱤ ᱡᱚᱝ ᱯᱟᱞᱮᱱ, ᱦᱮᱸ ᱵᱟᱝ ᱪᱮ? ᱦᱳᱭ, ᱟᱫᱚ ᱩᱱᱠᱩ ᱠᱚ ᱵᱚᱸᱜᱟ ᱵᱩᱨᱩᱭᱮᱫ ᱛᱟᱦᱮᱱ, ᱟᱫᱚ ᱩᱱᱠᱩ ᱠᱚ ᱵᱚᱸᱜᱟ ᱵᱩᱨᱩᱭᱮᱫ ᱛᱟᱦᱮᱱ, ᱟᱫᱚ ᱩᱱᱠᱩ ᱛᱩᱞᱩᱡ ᱦᱚᱸ ᱵᱚ ᱜᱟᱯᱟᱞ ᱢᱟᱨᱟᱣ ᱧᱚᱜ ᱠᱷᱟᱱ ᱫᱚ ᱱᱟᱯᱟᱭᱚᱜᱼᱟ, ᱚᱱᱠᱟ ᱠᱤᱱ ᱢᱮᱱᱮᱫ ᱛᱟᱦᱮᱱ᱾ ᱟᱨ ᱮᱱᱠᱷᱟᱱ ᱟᱹᱵᱤᱱ ᱯᱟᱦᱴᱟ ᱠᱷᱚᱱ ᱫᱚ ᱚᱱᱟ ᱫᱚ ᱢᱟᱱᱟ ᱵᱟᱨᱚᱱ ᱪᱮ ᱵᱟᱹᱵᱤᱱ ᱢᱟᱱᱟ ᱵᱟᱨᱚᱱ ᱠᱚᱣᱟ ᱦᱩᱱᱟᱹᱝ ᱟᱹᱵᱤᱱᱟᱜ ᱢᱮᱱ ᱫᱚ? ᱟᱫᱚ ᱟᱹᱞᱤᱧ ᱢᱟ ᱟᱠᱚᱣᱟᱜ ᱜᱚᱴᱷᱚᱱ ᱟᱠᱟᱫ ᱠᱚ, ᱡᱮᱦᱮᱛᱩ ᱟᱹᱞᱤᱧ ᱢᱟ ᱦᱟᱸᱜ ᱮᱠᱞᱟ ᱛᱮ ᱵᱟᱹᱞᱤᱧ ᱫᱟᱲᱮᱭᱟᱠᱚᱣᱟ᱾ ᱛᱚ ᱱᱚᱜᱼᱚ ᱱᱚᱝᱠᱟ ᱜᱮ ᱟᱵᱚ ᱵᱚᱱ ᱥᱮᱴᱮᱨ ᱞᱮᱱᱠᱷᱟᱱ, ᱡᱚᱛᱚ ᱦᱚᱲ ᱛᱮ ᱥᱮᱴᱮᱨ ᱠᱟᱛᱮ ᱵᱚ ᱵᱩᱡᱷᱟᱹᱣ ᱫᱟᱲᱮᱭᱟᱠᱚ ᱠᱷᱟᱱ, ᱟᱠᱚᱣᱟᱜ ᱜᱮᱭᱟᱱ ᱦᱚᱸ ᱵᱟᱹᱭ ᱵᱟᱹᱭ ᱛᱮ ᱦᱚᱭᱛᱳ ᱵᱚᱫᱚᱞᱚᱜᱼᱟ, ᱚᱱᱟᱞᱤᱧ ᱢᱮᱱᱮᱫᱼᱟ᱾ ᱟᱪᱪᱷᱟ, ᱱᱟᱯᱟᱭ ᱠᱟᱛᱷᱟ᱾ ᱴᱷᱤᱠ ᱜᱮᱭᱟ, ᱴᱷᱤᱠ ᱜᱮᱭᱟ ᱜᱚᱢᱠᱮ᱾ ᱢᱟ ᱱᱩᱠᱤᱱ ᱵᱩᱨᱩ ᱪᱟᱸᱰᱮ ᱨᱮᱱ ᱢᱟᱹᱡᱷᱤ ᱵᱟᱵᱟ, ᱟᱹᱰᱤ ᱟᱹᱰᱤ ᱥᱟᱨᱦᱟᱣ᱾ ᱢᱟ ᱟᱹᱵᱤᱱᱟᱜ ᱴᱷᱟᱶ ᱨᱮᱵᱤᱱ ᱫᱩᱲᱩᱵᱼᱟ᱾ ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱢᱟ ᱮᱱᱠᱷᱟᱱ ᱟᱨ ᱢᱤᱫ ᱫᱷᱟᱣ ᱥᱟᱹᱜᱩᱱ ᱡᱚᱦᱟᱨ᱾